ᱪᱷᱟᱯᱨᱟᱜ ᱯᱮ, ᱪᱷᱟᱹᱯᱨᱤᱜ ᱯᱮ, ᱮᱱᱮᱡ ᱯᱮ, ᱥᱮᱨᱮᱧ ᱯᱮ, ᱠᱤᱱᱛᱩ ᱫᱷᱚᱨᱚᱢ ᱵᱟᱨᱮ ᱛᱮᱫᱚ ᱢᱤᱫ ᱫᱷᱟᱣ ᱫᱚ ᱩᱭᱦᱟᱹᱨ ᱞᱮᱜᱟᱭ ᱯᱮ᱾ ᱚᱱᱟ ᱠᱷᱟᱹᱛᱤᱨ ᱞᱩᱜᱩᱵᱩᱨᱩ ᱟᱵᱚᱣᱟᱜ ᱫᱷᱚᱨᱚᱢ ᱜᱟᱲ ᱵᱟᱧᱪᱟᱣ ᱞᱟᱹᱜᱤᱫ ᱛᱮ 5 ᱱᱚᱵᱷᱮᱢᱵᱚᱨ 2023 ᱨᱚᱵᱤᱵᱟᱨ ᱦᱤᱞᱳᱜ ᱫᱚ ᱞᱩᱜᱩᱵᱩᱨᱩ ᱛᱮ ᱱᱤᱦᱟᱹᱛ ᱵᱚᱱ ᱥᱮᱴᱮᱨ ᱠᱚᱜ ᱢᱟ᱾ ᱯᱩᱭᱞᱩ ᱨᱮ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱵᱞᱚᱜ ᱦᱚᱸ ᱵᱟᱝ ᱠᱟᱱᱟ, ᱥᱮ ᱡᱟᱛᱨᱟ ᱮᱱᱴᱟᱨᱴᱮᱱᱢᱮᱱᱴ ᱦᱚᱸ ᱵᱟᱝ ᱠᱟᱱᱟ, ᱥᱮ ᱮᱱᱮᱡ ᱥᱮᱨᱮᱧ ᱦᱚᱸ ᱵᱟᱝ ᱠᱟᱱᱟ᱾ ᱛᱮᱦᱮᱧᱟᱜ ᱵᱷᱤᱰᱤᱭᱳ ᱫᱚ ᱠᱟᱱ ᱛᱟᱵᱚᱣᱟ ᱨᱟᱸᱜᱟᱣ ᱫᱤᱥᱩᱣᱟᱹ ᱢᱤᱫᱩᱱ ᱜᱤᱨᱟᱹ ᱠᱟᱱ ᱛᱟᱵᱚᱣᱟ᱾ ᱟᱨ ᱱᱚᱣᱟ ᱜᱤᱨᱟᱹ ᱨᱮᱫᱚ ᱱᱟᱦᱟᱜ ᱞᱩᱜᱩᱵᱩᱨᱩ ᱟᱵᱚ ᱪᱮᱫ ᱞᱮᱠᱟ ᱨᱮᱵᱚᱱ ᱫᱩᱜ ᱫᱚᱦᱚᱭᱟ, ᱚᱱᱟ ᱵᱟᱨᱮᱛᱮ ᱱᱟᱦᱟᱜ ᱤᱧ ᱵᱟᱨ ᱯᱚᱫᱤᱧ ᱢᱮᱱ ᱛᱟᱵᱚᱣᱟ᱾ ᱟᱨ ᱫᱮᱞᱟ ᱛᱚᱵᱮ ᱵᱷᱤᱰᱤᱭᱳ ᱵᱚᱱ ᱮᱛᱚᱦᱚᱵ ᱩᱛᱟᱹᱨ ᱠᱟᱜ ᱜᱮ᱾ ᱛᱚ ᱥᱟᱱᱟᱢ ᱠᱚᱜᱮ ᱵᱚᱱ ᱟᱸᱡᱚᱢ ᱟᱠᱟᱫ ᱜᱮᱭᱟ ᱯᱟᱞᱮᱫ, ᱟᱨ ᱡᱩᱫᱤ ᱦᱳᱭᱛᱳ ᱵᱟᱵᱚᱱ ᱟᱸᱡᱚᱢ ᱟᱠᱟᱫ ᱨᱮᱦᱚᱸ, ᱤᱧᱤᱧ ᱞᱟᱹᱭ ᱟᱯᱮ ᱠᱟᱱ ᱛᱟᱵᱚᱣᱟ, ᱟᱸᱡᱚᱢ ᱯᱮ, ᱡᱮ ᱞᱩᱜᱩᱵᱩᱨᱩ ᱨᱮ DVC company ᱢᱤᱫᱴᱟᱝ ᱦᱟᱭᱰᱨᱚᱞ ᱯᱟᱣᱟᱨ ᱯᱨᱚᱡᱮᱠᱴ ᱮ ᱵᱮᱱᱟᱣ ᱞᱟᱹᱜᱤᱫ, ᱡᱟᱦᱟᱸ ᱠᱷᱟᱹᱛᱤᱨ ᱞᱩᱜᱩᱵᱩᱨᱩ ᱨᱮᱱᱟᱜ ᱟᱹᱰᱤᱜᱟᱱ ᱡᱟᱭᱜᱟᱭ ᱟᱡ ᱮ ᱠᱮᱯᱪᱟᱨᱮᱜᱼᱟ᱾ ᱚᱱᱟ ᱠᱷᱟᱹᱛᱤᱨ ᱥᱟᱱᱟᱢ ᱫᱤᱥᱚᱢ ᱨᱤᱱ ᱯᱟᱨᱜᱟᱱᱟ ᱵᱟᱵᱟ, ᱢᱟᱹᱡᱷᱤ ᱵᱟᱵᱟ, ᱱᱟᱭᱠᱮ ᱵᱟᱵᱟ, ᱜᱚᱰᱮᱛ ᱵᱟᱵᱟ, ᱯᱟᱨᱟᱱᱤᱠ ᱵᱟᱵᱟ, ᱥᱟᱶᱛᱮ ᱵᱷᱚᱨᱫᱟᱱ, ᱵᱤᱪᱟᱹᱨᱤᱭᱟᱹ, ᱞᱟᱥᱮᱨ ᱦᱟᱛᱟᱝ ᱚᱱᱚᱞᱤᱭᱟᱹ, ᱥᱟᱶᱛᱟ ᱥᱩᱥᱟᱹᱨᱤᱭᱟᱹ, ᱫᱚᱨᱚᱫᱤᱭᱟᱹ, ᱥᱚᱝᱥᱛᱷᱟ ᱥᱚᱝᱜᱚᱴᱷᱚᱱ ᱨᱤᱱ ᱟᱹᱭᱩᱨᱤᱭᱟᱹ, ᱯᱟᱹᱴᱷᱩᱣᱟᱹ ᱠᱚᱲᱟ ᱠᱩᱲᱤ ᱟᱨ ᱵᱚᱸᱜᱟ ᱵᱟᱨᱟᱵᱟᱨᱤ ᱟᱭᱳ ᱵᱟᱵᱟ ᱠᱚ, ᱫᱮᱞᱟ ᱵᱚ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱵᱟᱧᱪᱟᱣ ᱞᱟᱹᱜᱤᱫ ᱛᱮ ᱫᱮᱞᱟ ᱢᱤᱫᱴᱟᱝ ᱦᱩᱞ ᱥᱮᱸᱜᱮᱞ ᱵᱚ ᱥᱟᱞᱜᱟᱣᱟ᱾ ᱟᱵᱚ ᱫᱚ ᱠᱷᱮᱨᱣᱟᱲ ᱵᱚᱝᱥᱚ ᱨᱤᱱ ᱥᱟᱱᱛᱟᱲ ᱦᱚᱲ ᱠᱚ, ᱱᱚᱣᱟ ᱫᱷᱟᱹᱨᱛᱤ ᱨᱤᱱ ᱟᱵᱚ ᱫᱚ ᱯᱩᱭᱞᱩ ᱢᱟᱱᱣᱟ ᱠᱟᱱᱟ ᱵᱚᱱ᱾ ᱟᱵᱚᱣᱟᱜ ᱱᱟᱜᱟᱢ ᱚᱴᱟᱜ ᱠᱟᱛᱮ ᱵᱚᱱ ᱧᱮᱞ ᱞᱮᱠᱷᱟᱱ ᱟᱹᱰᱤ ᱦᱟᱦᱟᱲᱟ ᱜᱮᱭᱟ᱾ ᱠᱟᱨᱟᱢ ᱥᱤᱨᱚᱢ ᱨᱮ ᱦᱟᱸᱥ ᱦᱟᱸᱥᱞᱤ ᱵᱤᱞᱤ ᱠᱷᱚᱱ ᱵᱚ ᱡᱟᱱᱟᱢ ᱞᱮᱱᱟ, ᱥᱟᱥᱟᱝ ᱵᱮᱲᱟ ᱨᱮᱵᱚ ᱡᱟᱹᱛᱤ ᱞᱮᱱ, ᱦᱟᱨᱟᱛᱟ ᱵᱩᱨᱩ ᱨᱮᱵᱚᱱ ᱦᱟᱨᱟ ᱞᱮᱱ, ᱪᱟᱹᱭ ᱪᱟᱢᱯᱟ ᱵᱟᱫᱚᱞᱤ ᱨᱮᱵᱚᱱ ᱨᱟᱡᱽ ᱞᱮᱱ᱾ ᱚᱠᱚᱭ ᱜᱚᱵᱚᱞ ᱨᱮᱦᱚᱸ ᱵᱟᱝᱵᱚᱱ ᱛᱟᱦᱮᱸ ᱞᱮᱱ, ᱢᱮᱱᱠᱷᱟᱱ ᱟᱵᱚᱣᱟᱜ ᱫᱩᱞᱟᱹᱲ ᱥᱩᱞᱩᱠ ᱱᱤᱨᱟᱹᱭ ᱥᱚᱢᱟᱡᱽ ᱨᱮᱱᱟᱜ ᱵᱮᱵᱚᱥᱛᱷᱟ ᱦᱤᱸᱥᱟᱹᱞᱤ ᱢᱟᱹᱱᱢᱤ ᱠᱚ ᱵᱟᱝ ᱠᱚ ᱧᱮᱞ ᱥᱟᱦᱟᱣ ᱞᱮᱫ ᱛᱮ ᱟᱵᱚ ᱪᱮᱛᱟᱱ ᱱᱟᱦᱟᱪᱟᱨ ᱠᱚ ᱮᱦᱚᱵ ᱠᱮᱜᱼᱟ, ᱡᱟᱦᱟᱸ ᱠᱷᱟᱹᱛᱤᱨ ᱛᱮ ᱟᱵᱚ ᱠᱷᱮᱨᱣᱟᱲ ᱵᱚᱝᱥᱚ ᱦᱚᱲ ᱦᱚᱯᱚᱱ ᱠᱚ ᱟᱯᱟᱱ ᱟᱹᱯᱤᱱ ᱜᱟᱲ ᱠᱚ ᱵᱟᱹᱜᱤ ᱠᱟᱛᱮ ᱡᱟᱦᱟᱸ ᱢᱟᱱ ᱛᱟᱦᱟᱸ ᱵᱚᱱ ᱪᱷᱤᱱᱜᱟᱹᱣ ᱮᱱᱟ᱾ ᱵᱤᱨ ᱵᱩᱨᱩ ᱰᱷᱚᱰᱟ ᱰᱷᱤᱯᱟᱹ ᱢᱟᱜ ᱯᱷᱟᱫᱟ ᱥᱚᱢᱟᱱ ᱠᱟᱛᱮ ᱟᱹᱛᱩ ᱫᱤᱥᱚᱢ ᱵᱚ ᱛᱮᱸᱜᱮᱱ ᱛᱷᱟᱯᱚᱱ ᱠᱮᱜᱼᱟ᱾ ᱟᱨᱦᱚᱸ ᱟᱵᱚ ᱞᱮᱠᱟᱛᱮ ᱵᱮᱵᱚᱥᱛᱷᱟ ᱨᱮ ᱟᱹᱱ ᱟᱹᱨᱤ ᱵᱮᱱᱟᱣ ᱠᱟᱛᱮ ᱥᱩᱞᱩᱠ ᱨᱮ ᱛᱟᱦᱮᱸ ᱨᱮᱱᱟᱜ ᱯᱚᱱᱛᱷᱟ ᱫᱚ ᱥᱤᱨᱡᱟᱹᱣᱤᱡ ᱥᱤᱨᱡᱚᱱᱤᱭᱟᱹ ᱢᱟᱨᱟᱝ ᱵᱩᱨᱩ ᱟᱜ ᱛᱷᱩᱢ ᱟᱨ ᱫᱤᱥᱟᱹ ᱦᱩᱫᱤᱥ ᱛᱮ ᱞᱩᱜᱩ ᱵᱟᱵᱟ ᱫᱚ ᱫᱤᱥᱚᱢ ᱦᱚᱲ ᱠᱚᱭ ᱫᱩᱲᱩᱵ ᱞᱮᱫ ᱠᱚᱣᱟ᱾ ᱚᱱᱮ 12 ᱥᱮᱨᱢᱟ ᱮᱨᱮ ᱟᱛᱱᱟᱜ, ᱯᱮᱴᱮᱨ ᱵᱟᱲᱮ, ᱞᱮᱵᱫᱟ ᱞᱚᱣᱟ, ᱞᱮᱯᱮᱡ ᱛᱤᱨᱤᱞ, ᱠᱷᱚᱫᱮ ᱢᱟᱛᱠᱚᱢ, ᱟᱭᱢᱟ ᱡᱟᱭᱜᱟ ᱨᱮ ᱫᱩᱯᱲᱩᱵ ᱯᱚᱨᱮ ᱞᱩᱜᱩ ᱵᱩᱨᱩ ᱜᱷᱟᱱᱴᱟ ᱵᱟᱲᱤ, ᱫᱷᱚᱨᱚᱢ ᱜᱟᱲ, ᱫᱚᱨᱵᱟᱨ ᱪᱟᱹᱴᱟᱹᱱᱤ, ᱥᱟᱨᱡᱚᱢ ᱫᱟᱨᱮ ᱵᱩᱴᱟᱹ ᱨᱮ ᱫᱩᱲᱩᱵ ᱠᱟᱛᱮ ᱟᱵᱚᱣᱟᱜ ᱥᱟᱶᱛᱟ ᱟᱹᱨᱤ ᱨᱟᱭᱨᱤᱛ, ᱡᱟᱱᱟᱢ ᱠᱷᱚᱱ ᱜᱩᱡᱩᱜ ᱫᱷᱟᱹᱵᱤᱡ ᱱᱮᱭᱟᱣ ᱠᱷᱟᱹᱯᱟᱹᱨᱤᱭᱟᱹᱣ ᱨᱮᱱᱟᱜ ᱵᱤᱪᱟᱹᱨ ᱵᱮᱵᱚᱥᱛᱷᱟ, ᱯᱟᱨᱟᱵᱽ ᱯᱩᱱᱟᱹᱭ, ᱵᱚᱸᱜᱟ ᱵᱩᱨᱩ, ᱥᱮᱵᱟ ᱥᱮᱨᱣᱟ ᱠᱚ ᱴᱷᱟᱲᱚ ᱜᱚᱴᱟ ᱞᱮᱫᱟ᱾ ᱚᱱᱟ ᱛᱮᱜᱮ ᱞᱩᱜᱩ ᱵᱩᱨᱩ ᱜᱷᱟᱱᱴᱟ ᱵᱟᱲᱤ ᱫᱚ ᱟᱵᱚ ᱟᱹᱫᱤᱢ ᱠᱚᱣᱟᱜ ᱫᱷᱚᱨᱚᱢ ᱜᱟᱲ ᱠᱟᱱᱟ᱾ ᱱᱤᱛᱚᱜ ᱚᱱᱟ ᱫᱷᱚᱨᱚᱢ ᱜᱟᱲ ᱨᱮᱦᱚᱸ ᱦᱤᱸᱥᱟᱹᱞᱤ ᱢᱟᱹᱱᱢᱤ ᱠᱚᱣᱟᱜ ᱵᱟᱹᱲᱤᱡ ᱱᱚᱡᱚᱨ ᱞᱟᱜᱟᱣ ᱟᱠᱟᱱᱟ᱾ ᱟᱵᱚᱣᱟᱜ ᱵᱤᱠᱟᱥ ᱧᱩᱛᱩᱢ ᱠᱟᱛᱮ ᱦᱟᱭᱰᱚᱞ ᱯᱟᱢᱯ ᱥᱴᱳᱨᱮᱡᱽ ᱯᱨᱚᱡᱮᱠᱴ ᱟᱨ ᱟᱹᱰᱤ ᱞᱮᱠᱟᱱ ᱡᱳᱡᱚᱱᱟ ᱞᱟᱜᱟᱣ ᱠᱟᱛᱮ ᱫᱷᱚᱨᱚᱢ ᱜᱟᱲ ᱠᱚ ᱱᱟᱥᱟᱣ ᱟᱨ ᱫᱷᱟᱥᱟᱣ ᱞᱟᱹᱜᱤᱫ ᱠᱟᱹᱢᱤᱦᱚᱨᱟ ᱠᱚ ᱠᱩᱨᱩᱢᱩᱴᱩ ᱟᱠᱟᱫᱼᱟ᱾ ᱟᱫᱚ ᱛᱤᱱᱟᱹᱜ ᱫᱤᱱ ᱵᱚ ᱦᱟᱹᱯᱤ ᱠᱚᱜᱼᱟ, ᱛᱷᱤᱨ ᱠᱚᱜᱼᱟ? ᱛᱤᱱᱟᱹᱜ ᱫᱤᱱ ᱵᱚ ᱞᱟᱸᱜᱟ ᱦᱚᱪᱚᱜᱼᱟ? ᱞᱩᱜᱩ ᱵᱟᱵᱟᱭ ᱦᱚᱦᱚ ᱟᱵᱚᱱ ᱠᱟᱱ, ᱫᱮᱞᱟ ᱟᱹᱫᱤᱢ ᱠᱚᱵᱚ ᱡᱩᱢᱤᱫᱚᱜ, ᱫᱮᱞᱟ ᱟᱹᱫᱤᱢ ᱠᱚᱵᱚ ᱢᱤᱫᱩᱜ᱾ ᱟᱜ ᱥᱟᱨ ᱠᱟᱹᱯᱤ ᱛᱟᱨᱣᱟᱲᱮ ᱵᱚ ᱞᱟᱥᱮᱨᱟ, ᱟᱫᱚ ᱵᱟᱵᱚ ᱵᱟᱛᱟᱣᱟ ᱵᱟᱹᱭᱨᱤ ᱴᱷᱮᱱ ᱠᱷᱚᱱ ᱞᱩᱜᱩ ᱵᱩᱨᱩ ᱫᱷᱚᱨᱚᱢ ᱜᱟᱲ ᱵᱚ ᱫᱩᱜ ᱫᱟᱨᱟᱢᱟ᱾ ᱚᱱᱠᱟᱜᱮ ᱱᱤᱛ ᱥᱩᱭᱫᱩᱢ ᱨᱟᱡᱽᱡᱚ ᱟᱨ ᱠᱮᱱᱫᱨᱚ ᱥᱚᱨᱠᱟᱨ ᱟᱵᱚᱣᱟᱜ ᱡᱩᱜᱽ ᱡᱟᱦᱮᱨ ᱫᱚ ᱢᱟᱨᱟᱝ ᱵᱩᱨᱩ ᱡᱮᱭᱱᱚ ᱠᱚᱣᱟᱜ ᱧᱩᱛᱩᱢ ᱨᱮᱠᱤᱱ ᱚᱞ ᱨᱟᱠᱟᱵ ᱮᱫᱟ᱾ ᱚᱱᱟᱜᱮ ᱤᱭᱩᱱᱤᱯᱷᱚᱨᱢ ᱥᱤᱵᱷᱤᱞ ᱠᱳᱰ ᱞᱟᱹᱜᱩ ᱠᱟᱛᱮ ᱟᱵᱚᱣᱟᱜ ᱟᱹᱨᱤᱪᱟᱹᱞᱤ, ᱢᱟᱹᱡᱷᱤ ᱯᱟᱨᱜᱟᱱᱟ ᱵᱮᱵᱚᱥᱛᱷᱟ, ᱟᱵᱚᱣᱟᱜ ᱩᱯᱨᱩᱢ ᱢᱟᱹᱲᱤ ᱢᱮᱴᱟᱣ ᱨᱮᱱᱟᱜ ᱠᱚ ᱨᱤᱠᱟᱹ ᱟᱠᱟᱫᱟ᱾ ᱵᱚᱱ ᱥᱚᱝᱨᱚᱠᱷᱚᱱ ᱥᱚᱝᱥᱳᱫᱷᱚᱱ ᱵᱤᱫᱷᱮᱭᱚᱠ 2023 ᱞᱟᱹᱜᱩ ᱠᱟᱛᱮ ᱵᱤᱨ ᱵᱩᱨᱩ ᱫᱟᱨᱮ ᱫᱷᱤᱨᱤ ᱟᱵᱚᱣᱟᱜ ᱚᱫᱷᱤᱠᱟᱨ ᱠᱷᱚᱱ ᱠᱚ ᱵᱮᱫᱚᱠᱷᱚᱞᱮᱫ ᱵᱚᱱᱟ᱾ ᱱᱚᱣᱟ ᱛᱟᱠ ᱨᱮ ᱢᱟᱦᱛᱚ ᱠᱩᱲᱢᱤ ᱟᱹᱫᱤᱵᱟᱹᱥᱤ ᱨᱮ ᱢᱮᱥᱟ ᱠᱟᱛᱮ ᱟᱵᱚᱣᱟᱜ ᱛᱷᱟᱹᱨᱤ ᱫᱟᱠᱟ ᱠᱚ ᱨᱮᱡ ᱵᱚᱱ ᱞᱟᱹᱜᱤᱫ᱾ ᱪᱤᱨᱜᱟᱹᱞ, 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 ᱫᱮᱞᱟ ᱵᱚᱱ ᱪᱤᱨᱜᱟᱹᱞᱚᱜᱼᱟ᱾ ᱫᱮᱞᱟ ᱵᱤᱨ ᱛᱤᱞᱠᱟᱹ, ᱥᱤᱫᱷᱩ ᱠᱟᱹᱱᱦᱩ, ᱪᱟᱸᱫᱽ ᱵᱷᱳᱭᱨᱳᱵ, ᱯᱷᱩᱞᱳ ᱡᱷᱟᱱᱚ, ᱵᱤᱨ ᱵᱟᱱᱴᱟ ᱠᱚᱨᱤᱱ ᱵᱤᱨᱟᱹᱫᱟᱹᱞᱤ ᱠᱚ, ᱢᱟᱭᱟᱝ ᱞᱚᱞᱚᱭ ᱢᱟ, ᱯᱟᱴᱷᱮ ᱠᱮᱴᱮᱡ ᱢᱟ, ᱟᱫᱚ ᱵᱟᱵᱚ ᱵᱟᱛᱟᱣᱟ᱾ ᱡᱷᱟᱲᱠᱷᱚᱸᱰ ᱥᱚᱨᱠᱟᱨ ᱯᱮᱥᱟ ᱠᱟᱹᱱᱩᱱ 1996, ᱜᱨᱟᱢ ᱥᱚᱵᱷᱟ, ᱟᱵᱚᱣᱟᱜ ᱚᱫᱷᱤᱠᱟᱨ, ᱥᱚᱝᱵᱤᱫᱷᱟᱱᱤᱠ ᱫᱟᱲᱮ ᱞᱟᱹᱜᱩ ᱚᱪᱚ ᱠᱟᱛᱮ ᱦᱚᱠ ᱚᱫᱷᱤᱠᱟᱨ ᱵᱚ ᱫᱩᱜ ᱫᱟᱨᱟᱢᱟ᱾ ᱢᱟ ᱮᱱᱠᱷᱟᱱ ᱥᱟᱱᱟᱢ ᱠᱚ ᱱᱮᱣᱛᱟ ᱵᱚ ᱛᱟᱦᱮᱸᱭᱮᱱᱟ ᱫᱟᱨᱟᱭ ᱠᱟᱱ ᱤᱝᱨᱮᱡᱤ ᱢᱟᱹᱦᱤᱛ 5 ᱱᱚᱵᱷᱮᱢᱵᱚᱨ 2023, ᱨᱚᱵᱤᱵᱟᱨ, ᱚᱠᱛᱚ 12 ᱵᱟᱡᱮ᱾ ᱴᱷᱟᱶ ᱫᱚ ᱦᱩᱭᱩᱜ ᱠᱟᱱᱟ F type football ground, Luguburu Ghantabari, Dharamgarh. ᱞᱟᱞᱯᱟᱹᱱᱤᱭᱟᱹ, ᱵᱳᱠᱟᱨᱳ ᱨᱮ ᱡᱟᱹᱛᱤ, ᱫᱷᱚᱨᱚᱢ, ᱵᱷᱟᱥᱟ, ᱥᱚᱝᱥᱠᱨᱤᱛᱤ, ᱟᱹᱨᱤᱪᱟᱹᱞᱤ, ᱥᱚᱥᱟᱥᱚᱱ ᱵᱮᱵᱚᱥᱛᱷᱟ, ᱦᱚᱠ ᱟᱹᱭᱫᱟᱹᱨᱤ ᱵᱟᱧᱪᱟᱣ ᱞᱟᱹᱜᱤᱫ ᱥᱟᱯᱲᱟᱣ ᱟᱠᱟᱱ ᱨᱟᱸᱜᱟᱣ ᱫᱤᱥᱩᱣᱟᱹ ᱢᱤᱫᱩᱱ ᱡᱚᱱ ᱟᱠᱨᱳᱥ ᱢᱚᱦᱟᱡᱩᱴᱟᱱ ᱨᱮ ᱟᱸᱜᱼᱥᱟᱨ, ᱠᱟᱹᱯᱤ, ᱛᱟᱨᱣᱟᱲᱮ ᱥᱟᱵ ᱠᱟᱛᱮ ᱞᱩᱜᱩ ᱵᱩᱨᱩ ᱯᱩᱦᱩ ᱞᱮᱠᱟ ᱨᱮᱞᱟᱣ ᱦᱮᱡ ᱠᱟᱛᱮ ᱟᱵᱚᱣᱟᱜ ᱡᱩᱢᱤᱫ ᱫᱟᱲᱮ ᱵᱚ ᱥᱚᱫᱚᱨ ᱢᱟ᱾ ᱟᱨ ᱱᱤᱛᱚᱜ ᱢᱟ ᱡᱟᱦᱟᱸ ᱧᱮᱞᱚᱜ ᱠᱟᱱᱟ, ᱟᱵᱚ ᱥᱟᱶᱛᱟ ᱨᱤᱱ ᱡᱩᱣᱟᱹᱱ ᱠᱚᱲᱟ ᱠᱩᱲᱤ ᱠᱚ ᱢᱮᱱᱟᱜ ᱠᱚᱣᱟ, ᱩᱱᱠᱩ ᱢᱟ ᱡᱟᱹᱥᱛᱤ ᱢᱟ ᱪᱷᱟᱯᱨᱟ ᱪᱷᱟᱹᱯᱨᱤ ᱨᱮᱠᱚ ᱞᱟᱵᱟᱫᱷᱤᱭᱟᱹᱣ ᱪᱟᱵᱟᱭᱮᱱᱟ᱾ ᱚᱱᱟᱛᱤᱧ ᱢᱮᱛᱟ ᱯᱮ ᱠᱟᱱᱟ, ᱪᱷᱟᱯᱨᱟᱜ ᱯᱮ, ᱪᱷᱟᱹᱯᱨᱤᱜ ᱯᱮ, ᱮᱱᱮᱡ ᱯᱮ, ᱥᱮᱨᱮᱧ ᱯᱮ, ᱠᱤᱱᱛᱩ ᱫᱷᱚᱨᱚᱢ ᱵᱟᱨᱮ ᱛᱮᱫᱚ ᱢᱤᱫ ᱫᱷᱟᱣ ᱫᱚ ᱩᱭᱦᱟᱹᱨ ᱞᱮᱜᱟᱭ ᱯᱮ᱾ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱪᱷᱟᱯᱨᱟ ᱪᱷᱟᱹᱯᱨᱤ ᱠᱚ ᱢᱮᱱᱟᱜ ᱯᱮᱭᱟ, ᱡᱟᱦᱟᱸ ᱛᱤᱱᱟᱹᱜ ᱜᱮ ᱡᱟᱦᱟᱸ ᱠᱚᱨᱮ ᱜᱮᱯᱮ ᱛᱟᱦᱮᱸᱭᱮᱱ, ᱮᱱᱮᱡ ᱯᱮ, ᱥᱮᱨᱮᱧ ᱯᱮ, ᱠᱤᱱᱛᱩ ᱞᱩᱜᱩ ᱵᱩᱨᱩ ᱟᱵᱚᱣᱟᱜ ᱫᱷᱚᱨᱚᱢ ᱜᱟᱲ ᱵᱟᱧᱪᱟᱣ ᱞᱟᱹᱜᱤᱫ ᱛᱮ 5 ᱱᱚᱵᱷᱮᱢᱵᱚᱨ 2023 ᱨᱚᱵᱤᱵᱟᱨ ᱦᱤᱞᱳᱜ ᱫᱚ ᱞᱩᱜᱩ ᱵᱩᱨᱩ ᱛᱮ ᱱᱤᱦᱟᱹᱛ ᱵᱚᱱ ᱥᱮᱴᱮᱨ ᱠᱚᱜ ᱢᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱜᱼᱟ᱾ ᱥᱟᱱᱟᱢ ᱠᱚᱜᱮ ᱡᱚᱦᱟᱨ᱾ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱛᱟᱵᱚᱱ ᱯᱮ, ᱟᱨ ᱵᱮᱥ ᱯᱮ ᱵᱩᱡᱷᱟᱹᱣ ᱠᱷᱟᱱ ᱞᱟᱭᱤᱠ, ᱥᱮᱭᱟᱨ ᱛᱟᱵᱚᱱ ᱯᱮ᱾ ᱢᱟ ᱛᱚᱵᱮ ᱡᱚᱦᱟᱨ ᱜᱮ᱾